ᱵᱚᱦᱚᱜ ᱪᱮᱛᱟᱱ ᱥᱮᱱ ᱢᱟ ᱞᱟᱜᱟ ᱦᱩᱭ ᱠᱮᱜᱼᱟᱭ, ᱛᱟᱨᱯᱚᱨ ᱢᱟᱥᱟᱡᱽ ᱵᱟᱲᱟ ᱠᱟᱛᱮ ᱱᱚᱜᱼᱚᱭ ᱱᱤᱛᱚᱜ ᱞᱟᱛᱟᱨ ᱥᱮᱱ ᱞᱟᱜᱟᱭᱮᱜᱼᱟ᱾ ᱱᱤᱛᱚᱜ ᱛᱤᱸᱜᱩ ᱠᱟᱛᱮ ᱞᱟᱜᱟ ᱦᱩᱭᱩᱜ ᱠᱟᱱᱟ ᱱᱟ᱾ ᱦᱩᱭᱩᱜ ᱠᱟᱱᱟ ᱥᱮ? ᱦᱩᱭ ᱫᱚ ᱡᱟᱣᱜ ᱠᱟᱱᱟ, 1 ᱠᱤᱞᱳ ᱜᱟᱱ ᱞᱮᱠᱷᱟᱱ ᱫᱚ ᱜᱟᱱ ᱠᱚᱜᱼᱟ᱾ 500 ᱛᱮᱫᱚ ᱵᱟᱝ ᱠᱩᱲᱟᱹᱜᱼᱟ᱾ 500 ᱫᱚᱦᱤ ᱞᱟᱜᱟ ᱜᱮ, ᱵᱚᱞᱮ 1 ᱠᱤᱞᱳ ᱠᱷᱟᱱ ᱵᱮᱥ ᱠᱚᱜᱼᱟ, ᱯᱩᱭᱥᱟᱹ ᱢᱟ᱾ ᱵᱟᱝ, ᱩᱵ ᱥᱟᱞᱟᱜ ᱛᱚ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱥᱮᱛᱟᱜ ᱵᱮᱲᱟ ᱠᱷᱚᱱ ᱱᱟᱣᱟ ᱢᱤᱫᱴᱟᱝ ᱵᱞᱚᱜ ᱮᱛᱚᱦᱚᱵ ᱠᱮᱫ ᱞᱤᱧ᱾ ᱟᱨ ᱱᱚᱜᱼᱚᱭ ᱧᱮᱞ ᱛᱟᱵᱚᱱ ᱯᱮ, ᱤᱧᱟᱹᱜ ᱛᱟᱭᱱᱚᱢ ᱨᱮ ᱚᱠᱚᱭ ᱢᱮᱱᱟᱭᱟ, ᱥᱚᱨᱤ, ᱤᱧᱟᱹᱜ ᱠᱚᱞᱮ ᱨᱮ ᱚᱠᱚᱭ ᱢᱮᱱᱟᱭᱟ, ᱫᱤᱯᱛᱤ᱾ ᱛᱚ ᱦᱳᱭ, ᱛᱮᱦᱮᱧ ᱥᱮᱛᱟᱜ ᱠᱷᱚᱱ ᱜᱮ ᱵᱷᱤᱰᱤᱭᱳ ᱴᱟ ᱮᱛᱚᱦᱚᱵ ᱮᱫ ᱞᱤᱧ ᱦᱟᱸᱜ᱾ ᱛᱮᱦᱮᱧ ᱟᱹᱰᱤ ᱜᱟᱱ ᱠᱤᱪᱷᱩ ᱠᱟᱹᱢᱤ ᱢᱮᱱᱟᱜᱼᱟ, ᱥᱯᱮᱥᱟᱞᱤ ᱤᱧ ᱞᱟᱹᱜᱤᱫ᱾ ᱟᱨ ᱱᱚᱜᱼᱚᱭ ᱟᱨ ᱢᱤᱫ ᱦᱚᱲ ᱥᱮᱴᱮᱨ ᱜᱚᱫ ᱮᱱᱟᱭ᱾ ᱥᱟᱱᱟᱢ ᱠᱚ ᱡᱚᱦᱟᱨ᱾ ᱪᱷᱤ, ᱪᱷᱤ, ᱧᱮᱞ ᱛᱟᱵᱚᱱ ᱯᱮ, ᱱᱚᱰᱮ ᱦᱮᱡ ᱠᱟᱛᱮ ᱮᱛᱚ ᱡᱚᱸᱫᱽᱨᱟ ᱠᱟᱱᱟ ᱡᱮ ᱱᱤᱛᱚᱜ 8ᱴᱟ ᱵᱟᱡᱟᱜ ᱠᱟᱱᱟ, ᱮᱠᱷᱚᱱᱳ ᱟᱹᱣᱨᱤ ᱵᱨᱟᱥᱟ᱾ ᱟᱨ ᱦᱟᱱᱮ 6ᱴᱟ ᱨᱮᱜᱮ ᱵᱨᱟᱥ ᱠᱚᱢᱯᱞᱤᱴ, ᱴᱷᱤᱠ ᱛᱚ? ᱦᱮᱸ, ᱟᱪᱪᱷᱟ ᱫᱚ ᱵᱟᱭ ᱞᱟᱹᱭᱟ᱾ ᱦᱮᱸ, ᱤᱧ ᱢᱟ ᱟᱹᱰᱤ ᱜᱟᱱ ᱢᱮᱛᱟᱹᱧ ᱜᱮᱭᱟᱢ ᱡᱮ ᱤᱧ ᱫᱚ ᱞᱮᱴ ᱜᱤᱭᱟᱹᱧ, ᱫᱮᱨᱤ ᱜᱤᱭᱟᱹᱧ᱾ ᱟᱨ ᱟᱡ ᱦᱚᱸ ᱧᱮᱞ ᱛᱟᱵᱚᱱ ᱯᱮ, ᱯᱩᱨᱟᱹ ᱞᱮᱴ ᱨᱮᱜᱮ ᱢᱮᱱᱟᱭᱟ᱾ ᱛᱚ ᱦᱳᱭ, ᱛᱮᱦᱮᱧ ᱪᱮᱫ ᱵᱮᱱᱟᱣ ᱠᱟᱭ ᱢᱟ ᱚᱱᱟᱜᱮ ᱧᱮᱞ ᱞᱮᱜᱤᱧ ᱵᱨᱮᱠᱯᱷᱟᱥᱴ ᱞᱟᱹᱜᱤᱫ᱾ ᱱᱚᱰᱮ ᱢᱟ ᱤᱧᱟᱹᱜ ᱠᱳᱱᱳ ᱴᱮᱱᱥᱚᱱ ᱵᱟᱝ ᱦᱩᱭᱩᱜ ᱠᱟᱱᱟ ᱡᱮ ᱥᱮᱛᱟᱜ ᱨᱮ ᱵᱮᱨᱮᱫ ᱠᱟᱛᱮ ᱪᱮᱫ ᱪᱚᱸᱫᱟᱭᱤᱧ, ᱵᱟᱝᱟ, ᱡᱷᱚᱛᱚ ᱠᱤᱪᱷᱩ ᱢᱟ ᱜᱮ ᱵᱮᱱᱟᱣᱮᱫᱼᱟᱭ ᱱᱟᱦᱟᱜ᱾ ᱟᱨ ᱱᱚᱜᱼᱚᱭ ᱢᱚᱡᱟ ᱵᱩᱡᱷᱟᱹᱜᱼᱟ? ᱛᱮᱦᱮᱧ ᱫᱚ ᱪᱷᱩᱴᱤ ᱨᱮ ᱪᱟᱞᱟᱜ ᱠᱟᱱ ᱫᱚ? ᱪᱷᱩᱴᱤ ᱨᱮ᱾ ᱯᱩᱨᱟᱹ ᱵᱷᱮᱠᱮᱥᱚᱱ ᱢᱟᱱᱟᱣᱮᱫᱼᱟᱭ ᱟᱡ ᱜᱮ᱾ ᱯᱩᱨᱟᱹ ᱮᱠᱫᱚᱢ᱾ ᱛᱚ ᱦᱳᱭ, ᱪᱚᱞᱚ, ᱢᱟ ᱪᱮᱫ ᱪᱤᱠᱟᱹᱭ ᱫᱮᱠᱷᱟᱭ ᱯᱮ᱾ ᱵᱟᱯ ᱨᱮ, ᱥᱮᱛᱟᱜ ᱥᱮᱛᱟᱜ ᱡᱚᱢ ᱫᱩᱲᱩᱵ ᱟᱠᱟᱱᱟᱭ ᱵᱤᱴᱤ ᱫᱚ᱾ ᱪᱮᱫ ᱡᱚᱢᱮᱜᱼᱟ ᱢᱟᱢᱟ? ᱦᱮᱸ, ᱪᱮᱫ ᱠᱚ ᱮᱢ ᱠᱟᱜ ᱢᱮᱭᱟ ᱠᱚ? ᱪᱟᱣᱢᱤᱱ? ᱪᱟᱣᱢᱤᱱ ᱡᱚᱢᱮᱜᱼᱟ᱾ ᱫᱚᱢᱮ ᱠᱩᱥᱤᱜ ᱜᱮᱭᱟ ᱱᱟ ᱪᱟᱣᱢᱤᱱ ᱡᱚᱢ? ᱫᱚᱢᱮ ᱠᱩᱥᱤᱜ ᱜᱮᱭᱟᱭ ᱵᱤᱴᱤ ᱫᱚ ᱪᱟᱣᱢᱤᱱ ᱡᱚᱢ᱾ ᱛᱚ ᱱᱚᱜᱼᱚᱭ ᱱᱤᱛᱚᱜ ᱵᱤᱴᱤ ᱫᱚ ᱞᱟᱦᱟ ᱨᱮᱜᱮ ᱮᱢ ᱟᱠᱟᱫᱮᱭᱟ ᱠᱚ ᱵᱨᱮᱠᱯᱷᱟᱥᱴ ᱨᱮ, ᱟᱨ ᱟᱞᱮ ᱫᱚ ᱠᱟᱹᱴᱤᱡ ᱯᱚᱨᱮ ᱛᱮ, ᱛᱟᱭ ᱛᱚ? ᱪᱚᱞᱚ ᱯᱷᱟᱴᱟᱯᱷᱟᱴ ᱡᱚᱢ ᱢᱮ, ᱦᱳᱭ᱾ ᱛᱚ ᱱᱤᱛᱚᱜ ᱤᱧ ᱦᱚᱸ ᱧᱟᱢ ᱦᱩᱭ ᱠᱮᱜᱼᱟᱹᱧ, ᱟᱨ ᱟᱹᱵᱤᱱ ᱫᱚ ᱞᱟᱦᱟᱨᱮ? ᱵᱟᱵᱟ, ᱵᱟᱱᱟ ᱦᱚᱲ ᱛᱮ ᱞᱟᱦᱟᱨᱮ ᱪᱷᱩᱴᱟᱹᱣ ᱠᱟᱱᱟ ᱠᱤᱱ ᱡᱚᱢ᱾ ᱵᱮᱥ ᱵᱩᱡᱷᱟᱹᱜᱼᱟ? ᱱᱩᱭ ᱫᱚ ᱪᱟᱣᱢᱤᱱ ᱯᱨᱤᱭᱚ ᱦᱚᱲ ᱫᱚ ᱵᱟᱝ ᱠᱟᱱᱟᱭ ᱵᱟᱝ? ᱢᱮᱜᱤ ᱠᱷᱟᱱ ᱫᱚ ᱡᱚᱢ ᱠᱮᱭᱟ᱾ ᱟᱨ ᱤᱧ ᱫᱚ ᱟᱹᱰᱤ ᱫᱤᱱ ᱯᱚᱨᱮ ᱧᱟᱢ ᱟᱠᱟᱫᱟᱹᱧ᱾ ᱪᱟᱣᱢᱤᱱ ᱫᱚ ᱪᱤᱠᱮᱱ ᱪᱟᱣᱢᱤᱱ, ᱚᱱᱟ ᱡᱮ ᱛᱮᱞ ᱢᱚᱥᱞᱟ ᱵᱟᱝ᱾ ᱟᱨ ᱚᱱᱟᱨᱮ ᱠᱟᱹᱴᱤᱡ ᱜᱨᱮᱵᱷᱤ ᱢᱮᱵᱷᱤ ᱠᱚ ᱮᱢ ᱜᱮᱭᱟ ᱠᱚ ᱥᱮ, ᱚᱱᱟᱜᱮ ᱠᱩᱥᱤᱜ ᱜᱮᱭᱟ᱾ ᱢᱮᱱᱠᱷᱟᱱ ᱱᱚᱣᱟ ᱨᱮᱫᱚ ᱮᱠᱫᱚᱢ ᱯᱩᱨᱟᱹ ᱥᱤᱢᱯᱚᱞ᱾ ᱱᱚᱣᱟ ᱫᱚ ᱦᱮᱞᱫᱤ ᱟᱨ ᱱᱚᱣᱟ ᱫᱚ ᱦᱮᱞᱫᱤ ᱵᱟᱝ ᱵᱟᱰᱟᱭ, ᱢᱮᱱᱠᱷᱟᱱ ᱱᱚᱣᱟ ᱫᱚ ᱜᱤᱫᱽᱨᱟᱹ ᱨᱮ ᱥᱠᱩᱞ ᱨᱮ ᱤᱫᱤ ᱛᱟᱦᱮᱸ ᱞᱮᱱᱟ ᱱᱚᱝᱠᱟ ᱴᱤᱯᱷᱤᱱ, ᱯᱩᱨᱟᱹ ᱥᱤᱢᱯᱚᱞ ᱵᱟᱞᱟ᱾ ᱛᱚ ᱪᱚᱞᱚ ᱯᱷᱚᱴᱟᱯᱷᱚᱴ ᱡᱚᱢ ᱞᱟᱹᱜᱤᱫ᱾ ᱛᱚ ᱛᱮᱦᱮᱧ ᱪᱮᱫ ᱪᱚᱸᱫᱟᱭᱟ ᱢᱟ? ᱛᱮᱦᱮᱧ ᱥᱯᱮᱥᱟᱞ ᱢᱮᱱᱩ ᱪᱮᱫ? ᱛᱮᱦᱮᱧ ᱫᱚ ᱥᱟᱫᱟ᱾ ᱫᱚᱢᱮ ᱡᱚᱢ ᱦᱚᱪᱚ ᱠᱟᱛᱮ ᱱᱤᱛᱚᱜ ᱥᱟᱫᱟ, ᱛᱟᱭ ᱛᱚ? ᱵᱟᱨᱥᱤᱧ ᱠᱚᱵᱤᱱ ᱡᱚᱢ ᱦᱚᱪᱚ ᱠᱟᱫᱟ, ᱛᱮᱦᱮᱧ ᱫᱚ ᱥᱟᱫᱟᱧ ᱡᱚᱢ ᱦᱚᱪᱚ ᱵᱤᱱᱟ᱾ ᱦᱮᱸ᱾ ᱛᱚ, ᱟᱹᱞᱩ, ᱠᱚᱦᱚᱸᱰᱟ, ᱯᱚᱴᱚᱞ ᱟᱹᱞᱩ ᱩᱛᱩ᱾ ᱟᱨ ᱱᱚᱣᱟ ᱫᱟᱹᱞ ᱟᱨ ᱵᱷᱩᱸᱰᱤ ᱥᱟᱞᱟᱜ ᱫᱟᱹᱞ ᱟᱨ ᱵᱮᱸᱜᱟᱲ ᱵᱷᱟᱡᱟ᱾ ᱵᱟᱥ, ᱤᱱᱟᱹᱜ ᱜᱮ? ᱵᱟᱥ, ᱟᱨ ᱥᱟᱶᱛᱮ ᱩᱞ ᱵᱤᱞᱤ ᱦᱚᱸᱧ ᱮᱢᱟ ᱵᱤᱱᱟ ᱦᱟᱸᱜ᱾ ᱵᱟᱥ᱾ ᱞᱚᱜᱚᱱ ᱞᱚᱜᱚᱱ᱾ ᱟᱨ ᱤᱧ ᱢᱮᱛᱟ ᱞᱮᱫ ᱢᱮ ᱫᱚ ᱛᱮᱦᱮᱧ ᱮᱸᱜᱟ ᱠᱟᱹᱴᱤᱡ ᱪᱩᱞᱩᱝ ᱵᱚᱦᱚᱜ ᱨᱮ ᱟᱫᱚ ᱚᱱᱟ ᱜᱩᱞᱟᱹᱣ ᱢᱮ, ᱟᱫᱚᱧ ᱞᱟᱜᱟᱣ ᱟᱢ ᱠᱟᱱᱟ᱾ ᱚᱱᱟ ᱞᱟᱜᱟᱭᱟᱢ ᱛᱚ? ᱛᱚ ᱱᱚᱰᱮ ᱦᱮᱡ ᱞᱮᱠᱷᱟᱱ ᱜᱮ ᱚᱱᱟ ᱠᱚ ᱤᱧᱟᱹᱜ ᱦᱩᱭᱩᱜ ᱜᱮ ᱛᱤᱧᱟ᱾ ᱱᱤᱛᱚᱜ ᱧᱮᱞ ᱛᱟᱵᱚᱱ ᱯᱮ ᱤᱧᱟᱹᱜ ᱵᱚᱦᱚᱜ ᱨᱮᱱᱟᱜ ᱚᱵᱚᱥᱛᱟ᱾ ᱱᱤᱛᱚᱜ ᱜᱮ ᱢᱤᱫᱴᱟᱝ, ᱦᱳᱭ, ᱱᱤᱛᱚᱜ ᱜᱮ ᱢᱤᱫᱴᱟᱝ ᱢᱟᱥᱠ ᱞᱟᱜᱟᱭᱤᱧ ᱟᱨᱠᱤ, ᱵᱚᱦᱚᱜ ᱨᱮᱱᱟᱜ ᱢᱟᱥᱠ ᱵᱮᱱᱟᱭᱤᱧ, ᱚᱱᱟᱜᱮ ᱞᱟᱜᱟᱭᱤᱧ᱾ ᱛᱚ ᱪᱚᱞᱚ ᱚᱱᱟᱜᱮ ᱵᱮᱱᱟᱣ ᱞᱟᱹᱜᱤᱫ᱾ ᱱᱤᱛᱚᱜ ᱜᱮ ᱞᱟᱹᱭᱮᱫ ᱛᱟᱦᱮᱱᱤᱧ ᱡᱮ ᱩᱵ ᱞᱟᱹᱜᱤᱫ ᱢᱤᱫᱴᱟᱝ ᱢᱟᱥᱠ ᱵᱮᱱᱟᱭᱤᱧ᱾ ᱛᱚ ᱱᱚᱰᱮ ᱦᱟᱛᱟᱣ ᱠᱟᱹᱧ ᱯᱩᱱᱭᱟ ᱵᱤᱞᱤ ᱟᱨ ᱥᱟᱶᱛᱮ ᱱᱚᱰᱮ 500 ᱜᱨᱟᱢ ᱴᱚᱠ ᱫᱚᱦᱤ ᱟᱨ ᱥᱟᱶᱛᱮ ᱱᱚᱜᱼᱚᱭ ᱱᱚᱲᱤᱭᱟ ᱥᱩᱱᱩᱢ ᱟᱨ ᱥᱟᱶᱛᱮ ᱮᱞᱳᱵᱮᱨᱟ ᱢᱮᱥᱟ ᱞᱮᱠᱷᱟᱱ ᱵᱮᱥ ᱠᱚᱜᱼᱟ, ᱢᱮᱱᱠᱷᱟᱱ ᱮᱞᱳᱵᱮᱨᱟ ᱛᱚ ᱵᱟᱹᱱᱩᱜᱼᱟ, ᱚᱱᱟ ᱠᱷᱟᱹᱛᱤᱨ ᱛᱮ ᱱᱚᱣᱟ ᱯᱮᱭᱟ ᱡᱤᱱᱤᱥ ᱛᱮᱜᱮ ᱵᱮᱱᱟᱭᱮᱫ ᱟᱹᱧ ᱦᱟᱸᱜ᱾ ᱛᱚ ᱪᱚᱞᱚ ᱱᱚᱣᱟ ᱡᱷᱚᱛᱚ ᱢᱤᱠᱥ ᱟᱹᱧ᱾ ᱟᱨ ᱮᱠᱪᱩᱭᱮᱞᱤ ᱤᱧᱟᱹᱜ ᱩᱵ ᱡᱮᱦᱮᱛᱩ ᱥᱮᱬᱟ ᱜᱮᱭᱟ, ᱚᱱᱟ ᱠᱷᱟᱹᱛᱤᱨ ᱛᱮ ᱩᱱᱟᱹᱜ ᱡᱟᱹᱥᱛᱤ ᱡᱟᱹᱥᱛᱤ ᱞᱟᱜᱟᱜ ᱠᱟᱱᱟ, ᱵᱟᱠᱷᱟᱱ ᱟᱨᱚ ᱠᱚᱢ ᱛᱮᱜᱮ ᱦᱩᱭ ᱠᱚᱜᱼᱟ᱾ ᱛᱟᱦᱞᱮ ᱛᱟᱦᱞᱮ ᱤᱧ ᱠᱚᱨᱟᱣ ᱤᱧ᱾ ᱢᱟᱢᱟ ᱦᱚᱸ ᱱᱤᱛᱚᱜ ᱦᱮᱡ ᱥᱮᱴᱮᱨ ᱟᱠᱟᱱᱟᱭ, ᱢᱟᱱᱮ ᱤᱧ ᱚᱠᱟᱨᱮ ᱪᱟᱞᱟᱜ ᱟᱹᱧ, ᱢᱟᱢᱟ ᱚᱸᱰᱮ ᱜᱮ ᱪᱟᱞᱟᱜ ᱟᱭ᱾ ᱢᱟᱢᱟ ᱚᱸᱰᱮ ᱪᱟᱞᱟᱜ ᱟᱭ᱾ ᱪᱮᱫ ᱱᱚᱰᱮ ᱡᱚᱢᱟᱜ ᱠᱚ ᱛᱮᱭᱟᱨᱮᱫ ᱤᱧ ᱥᱮ? ᱱᱮ, ᱡᱚᱢ ᱢᱮ᱾ ᱡᱚᱢ᱾ ᱱᱟ, ᱱᱟ, ᱯᱚᱥᱟᱜᱚᱜ ᱛᱤᱧᱟ᱾ ᱦᱟᱯᱮ, ᱦᱟᱯᱮ, ᱦᱟᱯᱮ᱾ ᱦᱤᱡᱩᱜ, ᱵᱩᱡᱤ, ᱦᱤᱡᱩᱜ᱾ ᱴᱮᱝ, ᱴᱮᱝ, ᱴᱮᱝ᱾ ᱦᱟᱯᱮ, ᱟᱢ ᱪᱷᱮᱲᱟᱜ ᱢᱮ, ᱛᱟᱨᱯᱚᱨ ᱟᱢ ᱦᱚᱸ ᱞᱟᱜᱟᱭᱟᱢ, ᱦᱳᱭ? ᱚᱠᱚᱭ ᱡᱚᱢᱟᱭ ᱫᱚᱦᱤ? ᱵᱟᱵᱟ, ᱛᱤᱱᱟᱹᱜ ᱜᱟᱱ ᱫᱚᱦᱤ! ᱛᱟᱨᱯᱚᱨᱮ ᱦᱩᱭᱩᱜ ᱠᱟᱱᱟ ᱵᱤᱞᱤ, ᱟᱨ ᱵᱤᱞᱤ ᱨᱮᱱᱟᱜ ᱯᱩᱨᱟᱹᱴᱟ ᱜᱮ ᱢᱮᱥᱟᱭᱟᱹᱧ ᱤᱧ ᱫᱚ, ᱵᱟᱝ ᱱᱚᱥᱴᱚᱭᱟᱹᱧ᱾ ᱮᱭ, ᱱᱟ, ᱱᱟ, ᱛᱷᱟᱠ, ᱛᱷᱟᱠ᱾ ᱟᱞᱚᱢ ᱥᱟᱵᱟ, ᱟᱞᱚᱢ ᱥᱟᱵᱟ, ᱢᱟ, ᱟᱞᱚᱢ ᱥᱟᱵᱟ᱾ ᱮ, ᱴᱟᱣ᱾ ᱮ, ᱱᱟ, ᱱᱟ, ᱟᱞᱚᱢ ᱥᱟᱵᱟ, ᱟᱞᱚᱢ ᱥᱟᱵᱟ, ᱟᱞᱚᱢ ᱥᱟᱵᱟ᱾ ᱡᱷᱚᱛᱚ ᱠᱟᱹᱢᱤ ᱨᱮ ᱯᱩᱨᱟᱹ ᱜᱚᱲᱚᱭᱟ, ᱡᱷᱚᱛᱚ ᱠᱟᱹᱢᱤ ᱨᱮ ᱜᱚᱲᱚᱭᱟ᱾ ᱮᱞᱳᱵᱮᱨᱟ ᱛᱟᱦᱮᱸ ᱞᱮᱠᱷᱟᱱ ᱟᱨᱚ ᱠᱟᱹᱴᱤᱡ ᱵᱮᱥ ᱠᱚᱜᱼᱟ, ᱥᱢᱩᱛᱷ ᱠᱚᱜᱼᱟ᱾ ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱛᱚ ᱩᱵ ᱨᱮ ᱠᱟᱹᱴᱤᱡ ᱯᱨᱳᱴᱤᱱ ᱧᱟᱢᱟᱭ᱾ ᱟᱨ ᱠᱟᱹᱴᱤᱡ ᱪᱩᱞᱩᱝ 1 ᱪᱟᱢᱚᱪ, ᱢᱟ, ᱚᱪᱚᱜ ᱢᱮ, ᱛᱤ ᱚᱪᱚᱜ ᱛᱟᱢ, ᱛᱤ ᱚᱪᱚᱜ ᱛᱟᱢ᱾ 2 ᱪᱟᱢᱚᱪ ᱜᱟᱱ ᱥᱩᱱᱩᱢ ᱮᱢᱟᱹᱧ᱾ ᱦᱟᱭ, ᱛᱤ ᱛᱮᱫᱚ ᱵᱟᱝ᱾ ᱵᱟᱥ, ᱱᱚᱣᱟ ᱵᱮᱥ ᱞᱮᱠᱟ ᱢᱤᱠᱥᱰ ᱦᱩᱭᱩᱜᱼᱟ, ᱛᱟᱨᱯᱚᱨ ᱞᱟᱜᱟᱣ ᱦᱩᱭᱩᱜᱼᱟ᱾ ᱱᱤᱛᱚᱜ ᱵᱟᱱᱟ ᱦᱚᱲ ᱢᱮᱥᱟ ᱠᱟᱛᱮ ᱠᱟᱹᱢᱤ ᱞᱮᱜᱮ ᱞᱤᱧ, ᱛᱟᱨᱯᱚᱨ ᱞᱟᱜᱟᱣ ᱥᱚᱢᱚᱭ ᱫᱮᱠᱷᱟᱭ ᱯᱮᱭᱟᱞᱤᱧ ᱦᱟᱸᱜ᱾ ᱤᱱᱟᱹᱜᱮ, ᱤᱱᱟᱹᱜᱮ᱾ ᱢᱟᱢᱟ ᱪᱚᱸᱫᱟᱭᱮᱫ ᱛᱟᱦᱮᱱᱮ, ᱛᱚ ᱛᱟᱞᱟᱨᱮ ᱢᱮᱛᱟ ᱠᱮᱫᱤᱧ ᱠᱟᱹᱴᱤᱡ ᱪᱩᱞᱩᱝ ᱵᱨᱮᱠ ᱦᱟᱛᱟᱭ ᱢᱮ, ᱟᱨ ᱚᱱᱟ ᱢᱟᱥᱠ ᱢᱟ ᱵᱮᱱᱟᱣ ᱦᱩᱭ ᱜᱮ, ᱚᱱᱟᱜᱮ ᱱᱤᱛᱚᱜ ᱞᱟᱜᱟ ᱞᱟᱹᱜᱤᱫ ᱛᱮ ᱪᱷᱟᱫᱽ ᱨᱮ ᱟᱹᱜᱩ ᱠᱟᱫᱤᱧ᱾ ᱱᱚᱜᱼᱚᱭ ᱱᱚᱰᱮ ᱯᱩᱨᱟᱹ ᱨᱮᱰᱤ ᱠᱟᱛᱮ ᱜᱮ ᱫᱚᱦᱚ ᱠᱟᱹᱧ ᱢᱤᱫ ᱵᱟᱹᱴᱤ, ᱟᱨ ᱦᱟᱱᱛᱮ ᱨᱮ ᱠᱷᱮᱞᱮᱫ ᱟᱹᱠᱤᱱ ᱵᱤᱴᱤ ᱟᱨ ᱟᱡ ᱵᱟᱵᱟ᱾ ᱵᱟᱵᱟ ᱨᱮ ᱵᱟᱵᱟ, ᱩᱱᱠᱤᱱ ᱠᱷᱮᱞ ᱨᱮ ᱵᱮᱥᱛᱚ ᱟᱨ ᱟᱹᱞᱤᱧ ᱫᱚ ᱱᱚᱱᱛᱮ ᱨᱮ ᱠᱟᱹᱴᱤᱡ ᱪᱩᱞᱩᱝ ᱞᱟᱜᱟᱭᱮᱫᱼᱟ ᱞᱤᱧ᱾ ᱢᱟᱱᱮ ᱤᱧᱟᱹᱜ ᱩᱵ ᱴᱟ ᱥᱮᱬᱟ ᱫᱚ ᱥᱮᱬᱟ ᱜᱮᱭᱟ, ᱢᱮᱱᱠᱷᱟᱱ ᱵᱮᱥ ᱞᱮᱠᱟ ᱢᱮᱱᱴᱮᱱ ᱵᱟᱝ ᱫᱟᱲᱮᱭᱟᱜ ᱠᱟᱹᱱᱟᱹᱧ ᱥᱮ, ᱚᱱᱟ ᱠᱷᱟᱹᱛᱤᱨ ᱛᱮ ᱱᱤᱛᱚᱜ ᱨᱟᱯᱷ ᱤᱫᱤᱜ ᱠᱟᱱᱟ᱾ ᱛᱚ ᱚᱱᱟ ᱠᱷᱟᱹᱛᱤᱨ ᱛᱮ ᱢᱟ ᱜᱮ ᱧᱮᱞ ᱠᱟᱛᱮ ᱫᱟᱭᱟ ᱜᱮ ᱧᱮᱞ ᱠᱮᱫ ᱱᱟ᱾ ᱦᱮᱸ? ᱫᱟᱭᱟ ᱜᱮ ᱧᱮᱞ ᱠᱮᱫᱼᱟ᱾ ᱞᱮ ᱡᱚᱛᱱᱚ ᱵᱟᱝ ᱦᱟᱛᱟᱣ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱞᱟᱜᱟᱭᱤᱧ ᱠᱟᱱᱟᱭ᱾ ᱫᱮᱠᱷᱤ, ᱦᱚᱞᱟ ᱜᱮᱫ ᱦᱚᱸ ᱜᱮᱫ ᱟᱠᱟᱫ ᱛᱤᱧᱟ, ᱛᱤᱱᱟᱹᱜ ᱴᱟ ᱜᱮᱫ ᱠᱮᱫ ᱛᱤᱧᱟᱢ? ᱦᱳᱭ᱾ ᱠᱟᱹᱡ ᱪᱩᱞᱩᱝ ᱜᱮᱫ᱾ ᱦᱚᱞᱟ ᱠᱟᱹᱴᱤᱡ ᱪᱩᱞᱩᱝ, ᱠᱟᱹᱴᱤᱡ ᱪᱩᱞᱩᱝ ᱜᱮ ᱜᱮᱫ ᱟᱠᱟᱫ᱾ ᱛᱚ ᱦᱳᱭ, ᱱᱤᱛᱚᱜ ᱞᱟᱜᱟ ᱞᱮᱜᱮ ᱞᱤᱧ, ᱟᱨ ᱢᱟ ᱞᱟᱹᱭᱮᱫ ᱛᱤᱸᱜᱩ ᱛᱤᱸᱜᱩ ᱞᱟᱜᱟᱣ ᱢᱮ, ᱛᱤᱸᱜᱩ᱾ ᱤᱧ ᱞᱟᱹᱜᱤᱫ ᱫᱟᱲᱮ ᱵᱟᱹᱱᱩᱜ ᱛᱤᱧᱟ, ᱫᱩᱲᱩᱵ ᱫᱩᱲᱩᱵ ᱛᱮᱜᱮ ᱱᱚᱱᱛᱮ ᱞᱟᱜᱟᱭᱤᱧ ᱢᱮ, ᱛᱟᱨᱯᱚᱨ ᱞᱟᱛᱟᱨ ᱥᱮᱫ ᱡᱚᱠᱷᱚᱱ ᱞᱟᱜᱟᱭᱟᱢ ᱱᱟ, ᱛᱚᱠᱷᱚᱱ ᱛᱤᱸᱜᱩᱱᱟᱹᱧ ᱦᱟᱸᱜ᱾ ᱪᱚᱞᱚ ᱞᱟᱜᱟᱭᱤᱧ ᱢᱮ ᱵᱚᱦᱚᱜ ᱨᱮ᱾ ᱚᱠᱟᱨᱮᱢ ᱫᱚᱦᱚᱭᱟ ᱱᱚᱣᱟ ᱫᱚ? ᱥᱟᱵᱟᱹᱧ ᱥᱮ᱾ ᱦᱳᱭ, ᱦᱳᱭ, ᱚᱱᱠᱟ ᱜᱮ ᱠᱚᱨᱟᱣ ᱢᱮ᱾ ᱪᱤᱠᱟᱹᱭᱟ? ᱪᱤᱠᱟᱹ ᱜᱮᱭᱟ? ᱯᱚᱪᱮ ᱜᱮᱭᱟᱭ? ᱚᱱᱮ ᱚᱸᱰᱮ ᱥᱟᱠᱟᱢ ᱢᱮᱱᱟᱜᱼᱟ, ᱦᱟᱞᱟᱝ ᱵᱤᱱ, ᱚᱱᱮ ᱚᱸᱰᱮ, ᱚᱸᱰᱮ, ᱚᱸᱰᱮ ᱥᱟᱠᱟᱢ᱾ ᱚᱠᱟᱨᱮ ᱥᱟᱠᱟᱢ ᱛᱮ ᱦᱟᱞᱟᱝ ᱦᱚᱪᱚᱭ ᱠᱟᱱᱟ? ᱡᱟ ᱚᱱᱮ ᱚᱱᱟ ᱵᱟᱹᱲ ᱥᱟᱠᱟᱢ᱾ ᱦᱟᱸᱰᱮ ᱵᱟᱹᱲ ᱥᱟᱠᱟᱢ᱾ ᱚᱱᱮ ᱦᱮᱸᱥᱟᱜ ᱥᱟᱠᱟᱢ ᱚᱱᱮ ᱜᱚᱫ ᱵᱤᱱ ᱟᱨ ᱚᱱᱠᱟᱛᱮ ᱤᱭᱟᱹᱛᱮ ᱡᱟᱱᱞᱟ ᱥᱮᱫ ᱛᱮ ᱚᱱᱠᱟᱛᱮ ᱜᱤᱰᱤ ᱵᱤᱱ᱾ ᱪᱷᱤ, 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 ᱪᱷᱤ᱾ ᱛᱚ ᱱᱚᱜᱼᱚᱭ ᱵᱚᱦᱚᱜ ᱪᱮᱛᱟᱱ ᱥᱮᱱ ᱢᱟ ᱞᱟᱜᱟ ᱦᱩᱭ ᱠᱮᱜᱼᱟᱭ, ᱛᱟᱨᱯᱚᱨ ᱢᱟᱥᱟᱡᱽ ᱵᱟᱲᱟ ᱠᱟᱛᱮ ᱱᱚᱜᱼᱚᱭ ᱱᱤᱛᱚᱜ ᱞᱟᱛᱟᱨ ᱥᱮᱱ ᱞᱟᱜᱟᱭᱮᱜᱼᱟ᱾ ᱱᱤᱛᱚᱜ ᱛᱤᱸᱜᱩ ᱠᱟᱛᱮ ᱞᱟᱜᱟ ᱦᱩᱭᱩᱜ ᱠᱟᱱᱟ ᱱᱟ᱾ ᱦᱩᱭᱩᱜ ᱠᱟᱱᱟ ᱥᱮ? ᱦᱩᱭ ᱫᱚ ᱡᱟᱣᱜ ᱠᱟᱱᱟ, 1 ᱠᱤᱞᱳ ᱜᱟᱱ ᱞᱮᱠᱷᱟᱱ ᱫᱚ ᱜᱟᱱ ᱠᱚᱜᱼᱟ᱾ 500 ᱛᱮᱫᱚ ᱵᱟᱝ ᱠᱩᱲᱟᱹᱜᱼᱟ᱾ 500 ᱫᱚᱦᱤ ᱞᱟᱜᱟ ᱜᱮ, ᱟᱵᱟᱨ ᱞᱟᱹᱭᱟ 1 ᱠᱤᱞᱳ ᱠᱷᱟᱱ ᱵᱮᱥ ᱠᱚᱜᱼᱟ, ᱯᱩᱭᱥᱟᱹ ᱢᱟ᱾ ᱵᱟᱝ, ᱩᱵ ᱥᱟᱞᱟᱜ ᱛᱚ ᱤᱭᱟᱹ ᱦᱩᱭᱩᱜᱼᱟ᱾ ᱦᱳᱭ, ᱚᱱᱟ ᱰᱷᱮᱨ ᱩᱵ ᱛᱚ᱾ ᱰᱷᱮᱨ ᱩᱵ ᱨᱮ ᱠᱟᱹᱴᱤᱡ ᱰᱷᱮᱨ ᱞᱟᱜᱟ ᱞᱮᱠᱷᱟᱱ ᱵᱮᱥ, ᱛᱟᱣ ᱤᱧ ᱫᱟᱜ ᱫᱟᱜ ᱜᱮ ᱠᱚᱨᱟᱣ ᱠᱟᱹᱧ, ᱢᱟᱱᱮ ᱡᱟᱹᱥᱛᱤ ᱜᱷᱚᱱᱚ ᱵᱟᱝ ᱫᱚᱦᱚ ᱠᱟᱹᱧ᱾ ᱟᱨ ᱜᱷᱚᱱᱚ ᱫᱚ ᱪᱤᱠᱟᱹ? ᱟᱡ ᱛᱮᱜᱮ ᱛᱚ ᱫᱟᱜ ᱮᱱᱟᱱ ᱠᱤ ᱫᱟᱜ ᱢᱮᱥᱟ ᱟᱠᱟᱫ? ᱦᱳᱭ, ᱚᱱᱟ ᱠᱟᱛᱷᱟ᱾ ᱵᱤᱞᱤ ᱯᱚᱱᱭᱟ ᱢᱮᱥᱟ ᱟᱠᱟᱧ ᱟᱨ ᱥᱩᱱᱩᱢ 2 ᱪᱟᱢᱚᱪ ᱜᱟᱱ ᱢᱮᱥᱟ ᱟᱠᱟᱧ, ᱚᱱᱟ ᱠᱷᱟᱱ ᱜᱮ ᱦᱩᱭᱱᱟ᱾ ᱛᱚ ᱴᱷᱤᱠ ᱜᱮᱭᱟ, ᱪᱚᱞᱚ ᱯᱩᱨᱟᱹ ᱠᱚᱢᱯᱞᱤᱴ ᱞᱮᱜᱮ ᱵᱚᱱ, ᱛᱟᱨᱯᱚᱨᱮ ᱱᱚᱣᱟ ᱟᱵᱟᱨ ᱫᱚᱦᱚ ᱦᱩᱭᱩᱜᱼᱟ ᱱᱟᱦᱟᱜ᱾ 2-3 ᱜᱷᱚᱱᱴᱟ, 2-3 ᱜᱷᱚᱱᱴᱟ ᱨᱮ 1-2 ᱜᱷᱚᱱᱴᱟ ᱜᱟᱱ ᱫᱚᱦᱚᱭᱮᱱᱟ᱾ 1 ᱜᱷᱚᱱᱴᱟ ᱜᱮ ᱫᱚᱦᱚᱭᱤᱧ, ᱡᱟᱹᱥᱛᱤ ᱵᱟᱝ ᱫᱚᱦᱚᱭᱤᱧ, ᱠᱟᱨᱚᱱ ᱴᱷᱟᱱᱰᱟ ᱠᱚ ᱞᱟᱜᱟᱣ ᱞᱮᱠᱷᱟᱱ ᱟᱨ ᱟᱹᱰᱤ ᱥᱮᱫᱟᱭ ᱠᱷᱚᱱ ᱞᱟᱜᱟᱣ ᱠᱚ ᱵᱚᱱᱫᱚ ᱠᱟᱜ ᱤᱧ, ᱛᱚ ᱯᱟᱹᱨᱠᱟᱹᱣ ᱵᱟᱹᱱᱩᱜᱼᱟ ᱱᱤᱛᱚᱜ, ᱛᱟᱭ ᱱᱟ? ᱛᱚ ᱡᱟᱹᱥᱛᱤ ᱵᱟᱝ ᱫᱚᱦᱚᱭᱤᱧ, 1 ᱜᱷᱚᱱᱴᱟ ᱜᱟᱱ ᱫᱚᱦᱚᱭᱤᱧ, ᱛᱟᱨᱯᱚᱨᱮ ᱵᱟᱥ ᱟᱹᱨᱩᱵᱟᱹᱧ ᱱᱟᱦᱟᱜ᱾ ᱛᱟᱨᱯᱚᱨ ᱢᱟ ᱟᱵᱟᱨ ᱦᱟᱱᱛᱮ ᱪᱚᱸᱫᱟ ᱵᱟᱥᱟᱝ ᱮᱜᱼᱟᱭ, ᱡᱚᱢ ᱵᱟᱲᱟ ᱦᱩᱭᱩᱜ ᱛᱟᱞᱮᱭᱟ ᱱᱟᱦᱟᱜ᱾ ᱛᱟᱨᱯᱚᱨᱮ ᱟᱵᱟᱨ ᱫᱟᱬᱟ ᱩᱰᱩᱠᱚᱜ ᱟᱞᱮ ᱱᱟᱦᱟᱜ᱾ ᱱᱟ ᱫᱟᱬᱟ ᱚᱠᱟ ᱥᱮᱫ ᱥᱮᱱᱚᱜ ᱠᱟᱱᱟᱞᱮ ᱱᱟᱦᱟᱜ, ᱚᱱᱟ ᱯᱚᱨᱮᱨ ᱵᱞᱚᱜ ᱯᱚᱨᱮ ᱫᱮᱠᱷᱟ ᱯᱮᱭᱟᱹᱧ ᱱᱟᱦᱟᱜ᱾ ᱵᱟᱠᱷᱟᱱ ᱦᱩᱰᱤᱧ ᱦᱩᱰᱤᱧ ᱵᱞᱚᱜ ᱵᱮᱱᱟᱜ ᱤᱧ, ᱪᱮᱫᱟᱜ ᱥᱮ ᱡᱟᱹᱥᱛᱤ ᱞᱚᱝ ᱵᱞᱚᱜ ᱵᱮᱱᱟᱣ ᱞᱮᱠᱷᱟᱱ ᱟᱯᱮ ᱦᱚᱸ ᱵᱳᱨᱤᱝᱚᱜ ᱜᱮᱭᱟ ᱯᱮ ᱟᱨ ᱤᱧᱟᱹᱜ ᱮᱰᱤᱴ ᱛᱮ ᱟᱹᱰᱤ ᱥᱚᱢᱚᱥᱥᱟᱜ ᱜᱮᱭᱟ, ᱡᱮᱦᱮᱛᱩ ᱵᱤᱴᱤ ᱢᱮᱱᱟᱭ ᱜᱮᱭᱟ, ᱛᱚ ᱞᱚᱝ ᱞᱚᱝ ᱵᱞᱚᱜ ᱮᱰᱤᱴ ᱛᱮ ᱟᱹᱰᱤ ᱴᱟᱭᱤᱢ ᱞᱟᱜᱟᱜ ᱜᱮᱭᱟ᱾ ᱛᱚ ᱚᱱᱟ ᱠᱷᱟᱹᱛᱤᱨ ᱛᱮ ᱦᱩᱰᱤᱧ ᱦᱩᱰᱤᱧ ᱵᱞᱚᱜ ᱵᱮᱱᱟᱜ ᱤᱧ, ᱟᱯᱮ ᱦᱚᱸ ᱧᱮᱞ ᱛᱮ ᱵᱟᱯᱮ ᱵᱳᱨᱤᱝᱚᱜᱼᱟ ᱟᱨ ᱤᱧᱟᱹᱜ ᱮᱰᱤᱴ ᱛᱮᱦᱚᱸ ᱵᱟᱝ ᱠᱚᱥᱴᱚᱜᱼᱟ᱾ ᱪᱚᱞᱚ ᱯᱷᱚᱴᱟᱯᱷᱚᱴ ᱞᱟᱜᱟᱭ ᱢᱮ᱾ ᱟᱨ ᱵᱤᱴᱤ ᱟᱨ ᱟᱡ ᱵᱟᱵᱟ ᱢᱟ ᱠᱷᱮᱞᱮᱫ ᱛᱟᱦᱮᱱᱟᱠᱤᱱ, ᱢᱮᱱᱠᱷᱟᱱ ᱵᱤᱴᱤ ᱢᱟ ᱠᱟᱱᱰᱚ ᱠᱮᱜᱼᱟᱭ, ᱛᱚ ᱚᱱᱟ ᱠᱷᱟᱹᱛᱤᱨ ᱞᱟᱛᱟᱨ ᱥᱮᱱ ᱤᱫᱤ ᱠᱟᱫᱮᱭᱟ᱾ ᱱᱤᱛᱚᱜ ᱜᱮ ᱦᱤᱡᱩᱜ ᱟᱹᱠᱤᱱ ᱱᱟᱦᱟᱜ᱾ ᱮᱱᱟᱝ ᱨᱮ ᱢᱟ ᱧᱮᱞ ᱞᱮᱭᱟ ᱯᱮ ᱩᱵ ᱨᱮ ᱢᱟᱥᱠ ᱠᱚ ᱞᱟᱜᱟᱭᱮᱫ ᱛᱟᱦᱮᱱᱤᱧ, ᱛᱚ ᱯᱩᱨᱟᱹ ᱵᱮᱥ ᱞᱮᱠᱟ ᱩᱵ ᱠᱚ ᱟᱹᱨᱩᱵ ᱵᱟᱲᱟ ᱠᱟᱛᱮ ᱱᱤᱛᱚᱜ ᱛᱩᱯᱩ ᱵᱟᱲᱟ ᱠᱟᱛᱮ ᱡᱚᱢ ᱫᱩᱲᱩᱵ ᱟᱠᱟᱱᱟᱞᱮ ᱱᱟᱦᱟᱜ᱾ ᱛᱚ ᱱᱚᱜᱼᱚᱭ ᱱᱚᱰᱮ ᱢᱟ ᱦᱚᱸ ᱤᱧ ᱥᱟᱞᱟᱜ ᱢᱮᱱᱟᱭᱟ ᱟᱨ ᱵᱟᱯᱤ ᱫᱚ ᱦᱟᱱᱮ ᱧᱮᱞᱚᱜ ᱠᱟᱱᱟ ᱵᱷᱤᱛᱤᱨ ᱨᱮ᱾ ᱟᱨ ᱥᱳᱱᱟ ᱫᱚ ᱟᱨ ᱵᱤᱴᱤ ᱫᱚ ᱡᱚᱢ ᱦᱩᱭ ᱠᱟᱜᱼᱟ ᱠᱤᱱ, ᱩᱱᱠᱤᱱ ᱫᱚ ᱯᱷᱟᱥᱴ ᱯᱷᱟᱥᱴ᱾ ᱟᱨ ᱛᱮᱦᱮᱧᱟᱜ ᱢᱮᱱᱩ ᱨᱮ ᱮᱱᱟᱝ ᱢᱟ ᱢᱟ ᱪᱚᱸᱫᱟᱭᱮᱫ ᱛᱟᱦᱮᱱᱟᱭ, ᱛᱚ ᱛᱮᱦᱮᱧ ᱵᱮᱱᱟᱣ ᱠᱟᱜᱼᱟᱭ ᱰᱟᱹᱞᱤ ᱥᱟᱶᱛᱮ ᱱᱚᱜᱼᱚᱭ ᱵᱷᱩᱸᱰᱤ᱾ ᱟᱨ ᱱᱚᱰᱮ ᱢᱮᱱᱟᱜᱼᱟ, ᱪᱮᱫ ᱢᱮᱱᱟᱜᱼᱟ ᱢᱟ ᱱᱚᱰᱮ? ᱠᱚᱦᱚᱸᱰᱟ, ᱟᱹᱞᱩ, ᱯᱚᱴᱚᱞ᱾ ᱯᱚᱴᱚᱞ᱾ ᱦᱳᱭ᱾ ᱛᱚ ᱡᱮᱦᱮᱛᱩ ᱠᱟᱹᱴᱤᱡ ᱨᱤᱪ ᱦᱩᱭ ᱞᱮᱱᱟ, ᱢᱟᱱᱮ ᱫᱚᱢᱮ ᱡᱚᱢ ᱟᱠᱟᱫ ᱞᱮ, ᱡᱤᱞ ᱠᱚ, ᱦᱟᱹᱠᱩ ᱠᱚ, ᱢᱟᱴᱚᱱ ᱠᱚ, ᱦᱟᱱᱟ ᱱᱟᱣᱟ ᱢᱤᱫ ᱥᱟᱶᱛᱮ ᱡᱚᱢ ᱟᱠᱟᱫ ᱞᱮ, ᱛᱚ ᱡᱷᱚᱛᱚ ᱠᱤᱪᱷᱩ ᱢᱮᱱᱴᱮᱱ ᱫᱚᱨᱠᱟᱨ ᱥᱮ, ᱟᱵᱟᱨ ᱱᱚᱰᱮ ᱦᱚᱸ ᱨᱩᱣᱟᱹᱲ ᱦᱩᱭᱩᱜ ᱛᱟᱹᱞᱤᱧᱟ᱾ ᱚᱱᱟ ᱠᱷᱟᱹᱛᱤᱨ ᱛᱮ ᱛᱮᱦᱮᱧ ᱢᱟᱡᱷᱠᱷᱟᱱᱮ ᱢᱤᱫ ᱫᱤᱱ ᱥᱠᱤᱯ, ᱛᱮᱦᱮᱧ ᱫᱚ ᱥᱟᱫᱟ, ᱛᱟᱭ ᱛᱚ? ᱟᱵᱟᱨ ᱵᱤᱞᱤ ᱵᱷᱟᱡᱟ ᱢᱮᱱᱟᱜᱼᱟ, ᱥᱟᱶᱛᱮ ᱵᱮᱸᱜᱟᱲ ᱵᱷᱟᱡᱟ ᱢᱮᱱᱟᱜᱼᱟ᱾ ᱩᱞ ᱢᱮᱱᱟᱜᱼᱟ᱾ ᱳᱦᱳ, ᱟᱨ ᱩᱞ ᱦᱚᱸ ᱢᱮᱱᱟᱜᱼᱟ᱾ ᱛᱚ ᱪᱚᱞᱚ, ᱯᱷᱚᱴᱟᱯᱷᱚᱴ ᱡᱚᱢ ᱞᱮᱜᱮ ᱞᱤᱧ ᱦᱟᱸᱜ, ᱛᱟᱨᱯᱚᱨᱮ ᱟᱵᱟᱨ ᱨᱮᱰᱤ ᱵᱟᱲᱟ ᱦᱩᱭᱩᱜᱼᱟ᱾ ᱛᱚ ᱪᱚᱞᱚ, ᱛᱮᱦᱮᱧᱟᱜ ᱱᱚᱣᱟ ᱵᱞᱚᱜ ᱴᱟ ᱱᱚᱰᱮ ᱜᱮ ᱢᱩᱪᱟᱹᱫ ᱠᱮᱫᱟ ᱞᱤᱧ, ᱦᱩᱰᱤᱧ ᱥᱟ ᱵᱞᱚᱜ᱾ ᱟᱨ ᱱᱮᱠᱥᱴ ᱵᱞᱚᱜ ᱨᱮ ᱧᱮᱞ ᱫᱟᱲᱮᱭᱟᱜ ᱯᱮ ᱱᱟᱦᱟᱜ ᱚᱠᱟ ᱥᱮᱱ ᱥᱮᱱᱚᱜ ᱠᱟᱱᱟᱞᱮ᱾ ᱱᱚᱣᱟ ᱟᱨ ᱵᱟᱝ ᱞᱚᱝ ᱮᱫ ᱤᱧ, ᱪᱮᱫᱟᱜ ᱥᱮ ᱵᱟᱦᱟᱨᱮ ᱱᱤᱛᱚᱜ ᱩᱰᱩᱠᱚᱜ ᱟᱞᱮ ᱱᱟᱦᱟᱜ, ᱚᱱᱟ ᱡᱩᱫᱤ ᱮᱰ ᱟᱹᱧ ᱱᱟᱦᱟᱜ, ᱟᱹᱰᱤ ᱥᱮᱱᱟᱜᱼᱟ᱾ ᱛᱚ ᱦᱩᱰᱤᱧ ᱦᱩᱰᱤᱧ ᱛᱟᱦᱮᱱᱚᱜ, ᱱᱮᱠᱥᱴ ᱵᱞᱚᱜ ᱨᱮ ᱧᱮᱞ ᱛᱟᱵᱚᱱ ᱯᱮ ᱱᱟᱦᱟᱜ ᱡᱮ ᱚᱠᱟ ᱥᱮᱱ ᱫᱟᱬᱟᱱ ᱥᱮᱱᱚᱜ ᱠᱟᱱᱟᱞᱮ, ᱛᱟᱭ ᱛᱚ? ᱪᱚᱞᱚ, ᱴᱟᱴᱟ, ᱵᱟᱭ ᱵᱟᱭ᱾ ᱴᱟᱴᱟ, ᱵᱟᱭ ᱵᱟᱭ᱾ ᱟᱨ ᱮᱛᱚᱫᱤᱱ ᱯᱚᱨᱮ ᱡᱚᱢᱮᱫ ᱤᱧ ᱥᱮ, ᱢᱟ ᱛᱤ ᱨᱮᱱᱟᱜ ᱱᱚᱣᱟ ᱡᱚᱢᱟᱜ ᱚᱢᱨᱤᱛᱚ ᱞᱮᱠᱟ ᱵᱩᱡᱷᱟᱹᱜ ᱠᱟᱱᱟ᱾